ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱚᱧ ᱟᱸᱡᱚᱢ ᱦᱚᱪᱚ ᱯᱮᱭᱟ ᱚᱱᱚᱞᱤᱭᱟᱹ ᱢᱚᱦᱮᱱᱫᱨᱚᱱᱟᱛᱷ ᱥᱚᱨᱮᱱ ᱜᱚᱢᱠᱮᱭᱟᱜ ᱚᱞ ᱦᱩᱰᱤᱧ ᱠᱟᱹᱦᱱᱤ ᱢᱮᱫ ᱫᱟᱜ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱢᱮᱫ ᱫᱟᱜ᱾ ᱵᱮᱡᱟᱨ ᱜᱤᱧ ᱵᱩᱡᱷᱟᱹᱣ ᱟᱠᱟᱫᱟ᱾ ᱮᱱᱦᱤᱞᱳᱜ ᱫᱚ ᱠᱟᱥᱴ ᱥᱟᱨᱴᱤᱯᱷᱤᱠᱮᱴ ᱵᱮᱯᱟᱨ ᱛᱮ ᱵᱞᱚᱠ ᱚᱯᱷᱤᱥ ᱨᱤᱧ ᱪᱟᱞᱟᱣ ᱟᱠᱟᱱᱟ᱾ ᱵᱞᱚᱠ ᱥᱮᱱ ᱠᱟᱛᱮ ᱧᱮᱞ ᱠᱚᱣᱟᱹᱧ ᱚᱱᱟ ᱰᱤᱯᱟᱨᱴᱢᱮᱱᱴ ᱨᱮᱱ ᱠᱟᱹᱢᱤᱭᱟᱹ ᱟᱹᱣᱨᱤ ᱠᱤᱱ ᱦᱤᱡᱩᱜᱼᱟ᱾ ᱚᱱᱟᱛᱮ ᱨᱩᱢ ᱥᱮᱫ ᱩᱭᱩᱝ ᱵᱟᱲᱟ ᱠᱟᱛᱮᱧ ᱨᱩᱣᱟᱹᱲ ᱠᱟᱱ ᱛᱟᱦᱮᱸ ᱠᱟᱱᱟ᱾ ᱫᱚᱞᱮᱡᱽ ᱠᱷᱚᱱᱤᱧ ᱠᱚᱭᱚᱜ ᱟᱹᱪᱩᱨ ᱥᱟᱶ ᱥᱟᱶᱛᱮ ᱧᱮᱞ ᱠᱮᱫᱮᱭᱟᱹᱧ ᱥᱚᱦᱟᱜᱤ ᱵᱟᱲᱮ ᱩᱢᱩᱞ ᱨᱮᱱᱟᱜ ᱯᱮᱸᱰᱮ ᱨᱮᱭ ᱫᱩᱲᱩᱵ ᱟᱠᱟᱱᱟ᱾ ᱤᱧ ᱧᱮᱞ ᱧᱟᱢ ᱥᱟᱶᱛᱮ ᱥᱚᱦᱟᱜᱤ ᱞᱟᱸᱫᱟ ᱠᱮᱫᱟ᱾ ᱢᱮᱱᱠᱷᱟᱱ ᱞᱟᱸᱫᱟ ᱨᱮᱱᱟᱜ ᱵᱟᱦᱟᱲ ᱮᱴᱟᱜ ᱜᱤᱧ ᱧᱮᱞ ᱠᱮᱫ ᱛᱟᱭᱟ᱾ ᱢᱚᱱᱮ ᱦᱩᱭᱮᱱ ᱛᱤᱧᱟᱹ ᱥᱚᱦᱟᱜᱤᱭᱟᱜ ᱢᱚᱱᱮᱨᱮ ᱪᱮᱫ ᱪᱚᱝ ᱜᱩᱨᱞᱟᱹᱜ ᱠᱟᱱᱟ᱾ ᱦᱟᱱᱮ ᱢᱟᱲᱟᱝ ᱛᱮ ᱧᱮᱞ ᱪᱤᱱᱦᱟᱹᱯ ᱮᱲᱚᱝ ᱛᱮ ᱤᱧ ᱜᱮ ᱥᱚᱦᱟᱜᱤ ᱥᱮᱫ ᱚᱱᱟ ᱵᱟᱲᱮ ᱩᱢᱩᱞ ᱛᱤᱧ ᱥᱮᱱ ᱮᱱᱟ᱾ ᱥᱟᱹᱜᱩᱱ ᱫᱟ, ᱛᱤᱨᱮᱢ ᱦᱮᱡ ᱟᱠᱟᱱᱟ? ᱡᱟᱦᱟᱱᱟᱜ ᱫᱚᱨᱠᱟᱨ ᱥᱮ ᱮᱢᱱᱤ ᱜᱮ? ᱥᱚᱦᱟᱜᱤ ᱢᱮᱫ ᱯᱮᱲᱮ ᱯᱮᱲᱮ ᱟᱛᱮᱭ ᱠᱩᱞᱤ ᱠᱤᱫᱤᱧᱟ᱾ ᱢᱤᱥᱨᱟᱧᱟᱜ ᱠᱟᱥᱴ ᱥᱟᱨᱴᱤᱯᱷᱤᱠᱮᱴ ᱤᱫᱤ ᱠᱟᱛᱮ ᱜᱮ ᱱᱮᱜᱼᱮ ᱜᱷᱟᱱᱮᱠ ᱢᱟᱲᱟᱝ ᱥᱟᱭᱠᱮᱞ ᱛᱤᱧ ᱦᱮᱡ ᱟᱠᱟᱱᱟ᱾ ᱵᱟᱨᱥᱤᱧ ᱤᱧ ᱨᱩᱣᱟᱹᱲ ᱮᱱᱟ, ᱠᱷᱟᱹᱞᱤ ᱱᱟᱜ ᱜᱮ᱾ ᱢᱟᱹᱭ, ᱟᱢ ᱫᱚ? ᱤᱧ ᱦᱚᱸ ᱤᱧᱟᱝ ᱠᱟᱥᱴ ᱥᱟᱨᱴᱤᱯᱷᱤᱠᱮᱴ ᱵᱮᱯᱟᱨ ᱛᱤᱧ ᱦᱮᱡ ᱟᱠᱟᱱᱟ᱾ ᱱᱟᱹᱰᱨᱤ ᱛᱷᱟᱨ ᱛᱷᱟᱨᱟᱣ ᱛᱷᱟᱨ ᱛᱷᱟᱨᱟᱣ ᱥᱚᱦᱟᱜᱤᱧ ᱢᱮᱛᱟᱫᱤᱧᱟ, ᱡᱟᱶᱟᱭ ᱥᱟᱶ ᱵᱟᱢ ᱧᱟᱯᱟᱢ ᱵᱟᱲᱟ ᱟᱠᱟᱱᱟ? ᱥᱚᱦᱟᱜᱤ ᱵᱚᱦᱚᱜ ᱛᱤᱨᱩᱵ ᱠᱟᱛᱮ ᱮ ᱛᱟᱦᱮᱸᱭᱮᱱᱟ᱾ ᱢᱮᱫᱦᱟ ᱪᱮᱛᱟᱱ ᱢᱮᱫ ᱫᱟᱜ ᱜᱩᱰᱨᱟᱹᱣ ᱟᱬᱜᱚᱭᱮᱱ ᱛᱟᱭᱟ᱾ ᱪᱮᱫ ᱦᱚᱸ ᱵᱟᱹᱧ ᱟᱭ ᱩᱢᱟᱹᱱ ᱫᱟᱲᱮᱭᱟᱜ ᱠᱟᱱᱟ, ᱪᱮᱫᱟᱜ ᱥᱚᱦᱟᱜᱤᱭᱟᱜ ᱢᱮᱫ ᱨᱮ ᱢᱮᱫ ᱫᱟᱜ᱾ ᱞᱮᱸᱜᱟ ᱛᱤ ᱨᱮ ᱛᱟᱭ ᱢᱳᱵᱟᱭᱤᱞ, ᱡᱚᱡᱚᱢ ᱛᱤ ᱨᱮ ᱩᱲᱱᱟ ᱨᱟᱠᱟᱵ ᱠᱟᱛᱮ ᱢᱮᱫ ᱫᱟᱜ ᱮ ᱡᱚᱫ ᱠᱮᱫᱟ᱾ ᱪᱮᱫ ᱦᱚᱸ ᱛᱮᱞᱟ ᱵᱟᱝ ᱮᱢ ᱠᱟᱛᱮ ᱠᱩᱞᱤ ᱠᱤᱫᱤᱧᱟ, ᱫᱟᱫᱟ, ᱩᱱᱟᱹᱜ ᱯᱟᱲᱦᱟᱣ ᱠᱟᱛᱮ ᱵᱟᱢ ᱪᱟᱹᱠᱨᱤ ᱠᱟᱱᱟ ᱪᱮᱫᱟᱜ? ᱛᱟᱦᱞᱮ ᱵᱮᱠᱟᱨ ᱜᱮ ᱠᱟᱹᱣᱰᱤ ᱠᱷᱚᱨᱚᱪ ᱠᱟᱛᱮ ᱩᱱᱟᱹᱜ ᱮᱢ ᱯᱟᱲᱦᱟᱣ ᱮᱱᱟ? ᱛᱮᱞᱟᱧ ᱮᱢᱟᱢᱟ ᱢᱟᱹᱭ ᱚᱠᱛᱚ ᱨᱮ᱾ ᱟᱪᱪᱷᱟ ᱢᱟᱹᱭ, ᱛᱮᱞᱟ ᱫᱚ ᱵᱟᱢ ᱮᱢᱟᱫᱤᱧ ᱫᱚ? ᱥᱚᱦᱟᱜᱤ ᱛᱷᱤᱨ ᱮ ᱛᱟᱦᱮᱸᱭᱮᱱᱟ᱾ ᱢᱤᱫ ᱥᱮᱫ ᱟᱹᱪᱩᱨ ᱵᱟᱦᱟᱲ ᱮ ᱠᱚᱭᱚᱜ ᱠᱮᱫᱟ᱾ ᱧᱮᱞ ᱛᱟᱭᱟᱹᱧ ᱢᱮᱫ ᱫᱟᱜ ᱡᱷᱟᱨᱱᱟᱜ ᱠᱟᱱ ᱛᱟᱭᱟ᱾ ᱪᱤᱱᱛᱟᱹ ᱨᱮᱱᱟᱜ ᱚᱠᱟ ᱫᱚᱨᱭᱟ ᱨᱮ ᱪᱚ ᱩᱱᱩᱢ ᱟᱠᱟᱱ ᱞᱮᱠᱟᱧ ᱟᱴᱠᱟᱨ ᱮᱫᱟ᱾ ᱛᱷᱤᱨ ᱧᱚᱜ ᱛᱟᱦᱮᱸ ᱠᱟᱛᱮ ᱢᱚᱴᱟ ᱧᱚᱜ ᱥᱟᱸᱦᱮᱫ ᱠᱟᱛᱮ ᱢᱮᱛᱟᱫᱤᱧᱟ, "ᱫᱟᱫᱟ ᱯᱞᱤᱡ, ᱡᱟᱶᱟᱭ ᱤᱫᱤ ᱠᱟᱛᱮ ᱵᱟᱢ ᱠᱩᱞᱤ ᱞᱤᱧ ᱠᱷᱟᱱ ᱜᱮ ᱱᱟᱯᱟᱭ ᱠᱚᱜᱼᱟ᱾" "ᱪᱮᱫᱟᱜ? ᱪᱮᱫ ᱪᱤᱠᱟᱹ ᱟᱠᱟᱱ ᱛᱮ ᱢᱟᱹᱭ?" ᱥᱚᱦᱟᱜᱤᱭᱟᱜ ᱢᱮᱫ ᱫᱟᱜ ᱜᱮ ᱢᱟᱲᱟᱝ ᱮᱱ ᱛᱟᱭᱟ᱾ ᱢᱮᱛᱟᱫᱤᱧᱟᱭ, "ᱫᱟᱫᱟ, ᱯᱟᱞᱮᱱ ᱥᱩᱡ ᱥᱟᱠᱟᱢ ᱨᱮ ᱥᱟᱛᱟᱢ ᱫᱚᱢ ᱵᱟᱰᱟᱭ ᱧᱟᱢ ᱟᱠᱟᱫᱟ᱾ ᱪᱮᱫ ᱤᱧ ᱢᱮᱛᱟᱢᱟ ᱫᱟᱫᱟ?" ᱥᱚᱦᱟᱜᱤ ᱠᱩᱴᱵᱩᱨ ᱮᱱᱟ᱾ ᱢᱚᱱᱮ ᱦᱩᱭᱮᱱ ᱛᱤᱧᱟ, ᱥᱚᱦᱟᱜᱤ ᱥᱟᱶ ᱧᱟᱯᱟᱢ ᱜᱮ ᱤᱧᱟᱹᱜ ᱵᱟᱹᱲᱤᱡ ᱦᱩᱭ ᱟᱠᱟᱱ ᱛᱤᱧᱟ᱾ ᱥᱚᱦᱟᱜᱤ ᱥᱟᱶ ᱤᱧᱟᱹᱜ ᱯᱳᱭᱞᱳ ᱩᱯᱨᱩᱢ ᱜᱟᱛᱮ ᱠᱚᱲᱟ ᱛᱟᱞᱟᱛᱮ᱾ ᱥᱚᱦᱟᱜᱤ ᱢᱟᱹᱭ ᱫᱚ ᱚᱞᱚᱜ ᱡᱤᱭᱚᱱ ᱨᱮᱫᱚ ᱟᱞᱮ ᱠᱷᱚᱱ ᱫᱚ ᱟᱹᱰᱤ ᱜᱮᱭ ᱦᱩᱰᱤᱧ ᱜᱮᱭᱟ᱾ ᱢᱤᱫ ᱥᱟᱺᱜᱤᱧ ᱥᱟᱹᱜᱟᱹᱭ ᱜᱟᱛᱮ ᱠᱚᱲᱟ ᱥᱟᱶ ᱥᱚᱦᱟᱜᱤᱭᱟᱜ ᱩᱠᱩ ᱥᱟᱹᱜᱟᱹᱭ ᱛᱟᱦᱮᱸ ᱠᱟᱱ ᱨᱮ, ᱥᱚᱦᱟᱜᱤ ᱵᱚᱛᱚᱨ ᱞᱟᱡᱟᱣ ᱥᱟᱦᱟ ᱠᱟᱛᱮ ᱤᱧ ᱥᱟᱶᱛᱮ ᱩᱯᱨᱩᱢ ᱞᱮᱱᱟ᱾ ᱩᱱ ᱠᱷᱚᱱ ᱜᱮ ᱥᱟᱺᱜᱤᱧ ᱥᱟᱹᱜᱟᱹᱭ ᱫᱟᱫᱟ ᱢᱮᱱᱛᱮ ᱦᱚᱦᱚᱣᱟᱹᱧ ᱛᱟᱦᱮᱸᱫ᱾ ᱚᱱᱟᱛᱮ ᱥᱚᱦᱟᱜᱤᱭᱤᱡ ᱢᱚᱱᱮ ᱵᱟᱠᱷᱳᱞ ᱦᱚᱲ ᱫᱚ ᱡᱟᱶᱟᱭ ᱢᱮᱱᱛᱮ ᱜᱤᱧ ᱦᱚᱦᱚᱣᱟᱭ ᱛᱟᱦᱮᱸᱫ᱾ ᱥᱩᱨᱮᱱ ᱟᱨ ᱥᱚᱦᱟᱜᱤ ᱛᱟᱞᱟᱨᱮ ᱫᱩᱞᱟᱹᱲ ᱥᱟᱹᱜᱟᱹᱭ ᱫᱚ ᱜᱟᱹᱦᱤᱨ ᱠᱷᱚᱱᱟᱜ ᱜᱟᱹᱦᱤᱨ ᱜᱟᱹᱰᱭᱟᱹᱣ ᱛᱟᱦᱮᱸ ᱠᱟᱱᱟ᱾ ᱯᱚᱞᱤᱴᱮᱠᱱᱤᱠ ᱠᱚᱞᱮᱡᱽ ᱨᱤᱱᱤᱡ ᱯᱟᱹᱴᱷᱩᱣᱟᱹ ᱥᱩᱨᱮᱱ ᱯᱮᱨᱟᱭ ᱜᱮ ᱥᱚᱦᱟᱜᱤ ᱥᱟᱶ ᱫᱚᱭ ᱧᱟᱯᱟᱢ ᱛᱟᱦᱮᱸᱫ᱾ ᱥᱩᱨᱮᱱ ᱨᱮᱱ ᱥᱟᱶᱛᱮ ᱥᱚᱦᱟᱜᱤ ᱨᱮᱱ ᱟᱭᱳᱼᱵᱟᱵᱟ ᱩᱱᱠᱤᱱᱟᱜ ᱫᱩᱞᱟᱹᱲ ᱥᱟᱹᱜᱟᱹᱭ ᱠᱚ ᱵᱟᱲᱟᱭ ᱛᱟᱦᱮᱸᱫ᱾ ᱯᱟᱲᱦᱟᱣ ᱠᱷᱟᱹᱛᱤᱨ ᱟᱭᱢᱟ ᱫᱤᱱ ᱵᱟᱨᱦᱮ ᱨᱤᱧ ᱛᱟᱦᱮᱸ ᱠᱟᱱᱛᱮ ᱥᱩᱨᱮᱱ ᱥᱚᱦᱟᱜᱤ ᱚᱠᱚᱭ ᱥᱟᱶ ᱦᱚᱸ ᱵᱟᱹᱧ ᱧᱟᱯᱟᱢ ᱟᱠᱟᱱᱟ᱾ ᱮᱱᱦᱚᱸ ᱪᱤᱠᱟᱹᱛᱮ ᱥᱚᱦᱟᱜᱤᱧ ᱧᱟᱢ ᱠᱮᱫᱮᱭᱟ? ᱯᱟᱞᱮᱱ ᱪᱟᱸᱫᱚᱞᱤ ᱠᱷᱚᱱ ᱜᱮ᱾ ᱡᱟᱶᱟᱭ ᱫᱚ ᱪᱟᱹᱠᱨᱤ ᱥᱮᱫ ᱨᱮ ᱢᱮᱱᱟᱭᱟ ᱫᱟ᱾ ᱵᱟᱢ ᱵᱟᱰᱟᱭ ᱛᱮ ᱦᱟᱭ ᱥᱠᱩᱞ ᱢᱟᱥᱴᱟᱨ ᱠᱟᱱᱟᱭ᱾ ᱥᱚᱦᱟᱜᱤᱭᱟᱜ ᱢᱮᱫ ᱫᱟᱜ ᱞᱤᱸᱡᱤᱭᱮᱱ ᱛᱟᱭᱟ᱾ ᱠᱟᱹᱴᱩᱵ ᱠᱷᱚᱱᱟᱜ ᱥᱩᱨᱮᱱ ᱧᱩᱛᱩᱢ ᱚᱞᱟᱱ ᱥᱚᱱᱟ ᱟᱝᱴᱤ ᱛᱩᱫ ᱠᱟᱛᱮᱭ ᱩᱭᱩᱝ ᱠᱮᱫᱟ᱾ ᱵᱟᱭ ᱤᱫᱤ ᱟᱠᱟᱫ ᱢᱮᱭᱟ ᱠᱚᱣᱟᱴᱟᱨ ᱛᱮ? ᱩᱦᱩᱸ᱾ ᱥᱚᱦᱟᱜᱤᱭᱟᱜ ᱞᱩᱴᱤ ᱞᱟᱲᱟᱣᱮᱱ ᱛᱟᱭᱟ᱾ ᱢᱚᱱᱮ ᱦᱩᱭᱮᱱ ᱛᱤᱧᱟ, ᱜᱟᱛᱮ ᱠᱚᱲᱟ ᱥᱩᱨᱮᱱ ᱡᱟᱹᱱᱤᱡ ᱪᱟᱹᱠᱨᱤ ᱧᱟᱢ ᱠᱟᱛᱮ ᱥᱚᱦᱟᱜᱤ ᱫᱚᱭ ᱦᱤᱲᱤᱧ ᱥᱟᱺᱜᱤᱧ ᱠᱮᱫᱮᱭᱟ᱾ ᱵᱟᱝᱠᱷᱟᱱ ᱥᱚᱦᱟᱜᱤ ᱪᱮᱫᱟᱜ ᱱᱤᱛᱚᱜ ᱱᱚᱝᱠᱟ? ᱮᱱ ᱦᱚᱸᱧ ᱚᱵᱟᱠ ᱮᱱᱟ᱾ ᱦᱟᱭ ᱥᱠᱩᱞ ᱴᱤᱪᱟᱨ, HS ᱯᱟᱥ ᱠᱟᱛᱮ ᱯᱚᱞᱤᱴᱮᱠᱱᱤᱠ ᱮ ᱯᱟᱲᱦᱟᱜ ᱠᱟᱱ ᱛᱟᱦᱮᱸᱫ᱾ ᱟᱹᱣᱨᱤ ᱠᱚᱢᱯᱞᱤᱴᱟ᱾ ᱢᱮᱱᱠᱷᱟᱱ ᱦᱟᱭ ᱥᱠᱩᱞ ᱴᱤᱪᱟᱨ ᱩᱦᱩᱸ, ᱵᱟᱝ ᱦᱩᱭ ᱫᱟᱲᱮᱭᱟᱜᱼᱟ᱾ ᱥᱚᱦᱟᱜᱤ ᱢᱮᱫ ᱫᱟᱜ ᱵᱟᱝ ᱟᱠᱚᱴ ᱠᱟᱛᱮᱭ ᱢᱮᱛᱟᱫᱤᱧᱟ, ᱟᱹᱰᱤ ᱢᱟᱨᱟᱝ ᱵᱟᱱᱰᱩ ᱯᱟᱨᱚᱢ ᱟᱠᱟᱱᱟ, ᱵᱟᱢ ᱵᱟᱰᱟᱭᱟ᱾ ᱪᱮᱫ ᱵᱟᱱᱰᱩ? ᱦᱳᱭ ᱫᱟᱫᱟ, ᱪᱟᱹᱠᱨᱤ ᱡᱟᱶᱟᱭ ᱛᱟᱦᱮᱱ ᱛᱩᱞᱩᱡ ᱛᱮᱦᱮᱧ ᱤᱧᱟᱹᱜ ᱴᱷᱟᱶ ᱱᱚᱣᱟ ᱵᱟᱲᱮ ᱫᱟᱨᱮ ᱩᱢᱩᱞ ᱞᱮᱠᱟᱱ ᱟᱭᱢᱟ ᱫᱟᱨᱮ ᱩᱢᱩᱞ ᱨᱮ᱾ ᱚᱲᱟᱜ ᱫᱩᱣᱟᱹᱨ ᱥᱚᱝᱥᱟᱨ ᱛᱟᱦᱮᱱ ᱛᱩᱞᱩᱡ ᱛᱮᱦᱮᱧ ᱚᱱᱟ ᱠᱷᱚᱱ ᱦᱚᱸ ᱥᱟᱦᱟ ᱨᱮ᱾ ᱢᱚᱱᱮ ᱦᱩᱭᱮᱱ ᱛᱤᱧᱟ, ᱥᱟᱹᱨᱤᱜᱮ ᱱᱩᱱᱟᱹᱜ ᱱᱟᱯᱟᱭ ᱪᱚᱨᱚᱠᱟᱱ ᱛᱤᱨᱞᱟᱹ ᱪᱮᱫ ᱞᱮᱠᱟ ᱦᱟᱞᱮ ᱰᱟᱞᱮᱜ ᱠᱟᱱᱟ᱾ ᱥᱩᱨᱮᱱ ᱡᱩᱫᱤ ᱥᱩᱨ ᱨᱤᱧ ᱧᱟᱢ ᱠᱮᱭᱟ, ᱛᱤᱱᱟᱹᱜ ᱦᱩᱱᱟᱹᱝ ᱤᱧ ᱨᱳᱦᱮᱫ ᱠᱮᱭᱟ, ᱛᱤᱱᱟᱹᱜ ᱪᱤᱧ ᱢᱮᱱ ᱠᱮᱭᱟ, ᱚᱱᱟ ᱫᱚ ᱤᱧ ᱜᱤᱧ ᱵᱟᱰᱟᱭᱟ᱾ ᱤᱧᱟᱹᱜ ᱢᱚᱱᱮ ᱡᱤᱣᱤ ᱥᱩᱨᱮᱱ ᱞᱟᱹᱜᱤᱫ ᱦᱩᱨᱩᱢ ᱦᱩᱨᱩᱢᱚᱜ ᱠᱟᱱ ᱛᱤᱧᱟ, ᱛᱚᱵᱮ ᱵᱟᱹᱧ ᱢᱮᱱ ᱞᱮᱜᱼᱟ ᱪᱮᱫ ᱦᱚᱸ᱾ ᱡᱟᱹᱱᱤᱡ ᱮᱴᱟᱜ ᱛᱤᱨᱞᱟᱹᱭ ᱧᱟᱢ ᱟᱠᱟᱱ ᱛᱮ ᱥᱚᱦᱟᱜᱤ ᱦᱤᱲᱤᱧ ᱥᱟᱺᱜᱤᱧ ᱠᱮᱫᱮᱭᱟ᱾ ᱥᱚᱦᱟᱜᱤ ᱟᱝᱴᱤ ᱦᱚᱨᱚᱜ ᱠᱮᱫᱟᱭ ᱟᱨ ᱠᱚᱭᱚᱜ ᱛᱷᱤᱨ ᱮ ᱛᱟᱦᱮᱸᱭᱮᱱᱟ᱾ ᱥᱚᱦᱟᱜᱤᱭᱟᱜ ᱚᱵᱚᱥᱛᱟ ᱧᱮᱞ ᱠᱟᱛᱮ ᱨᱟᱹᱜᱤ ᱵᱟᱝ ᱟᱠᱚᱴ ᱞᱮᱱ ᱛᱤᱧ ᱢᱮᱱ ᱠᱮᱫᱟ, ᱢᱟᱹᱭ ᱥᱚᱦᱟᱜᱤ, ᱱᱤᱛᱚᱜ ᱥᱩᱨᱮᱱ ᱚᱠᱟᱨᱮ ᱢᱮᱱᱟᱭᱟ? ᱪᱟᱹᱠᱨᱤ ᱠᱷᱚᱱ ᱦᱮᱡ ᱟᱠᱟᱱᱟᱭ ᱥᱮ ᱵᱟᱝ? ᱞᱟᱹᱭ ᱠᱤᱧᱟᱢ? ᱵᱟᱝ ᱥᱟᱹᱜᱩᱱ ᱫᱟ, ᱡᱟᱦᱟᱸᱭ ᱥᱩᱨᱮᱱᱟᱜ ᱠᱟᱛᱷᱟᱢ ᱢᱤᱛᱟᱹᱧ ᱠᱟᱱᱟ, ᱚᱱᱟ ᱫᱚ ᱚᱦᱚᱧ ᱞᱟᱹᱭ ᱠᱮᱢᱟ᱾ ᱩᱱᱤ ᱥᱩᱨᱮᱱᱤᱧ ᱩᱭᱦᱟᱹᱨᱮ ᱠᱷᱟᱹᱛᱤᱨ ᱟᱨᱤᱧ ᱯᱤᱪᱷᱟᱹ ᱞᱮᱫᱮ ᱠᱷᱟᱹᱛᱤᱨ ᱤᱧ ᱫᱚ ᱱᱤᱛᱚᱜ ᱫᱟᱨᱮ ᱵᱩᱴᱟᱹᱨᱮ᱾ ᱥᱩᱨᱮᱱᱟᱜ ᱫᱚ ᱠᱟᱹᱴᱤᱡ ᱦᱚᱸ ᱠᱟᱹᱭ ᱫᱚ ᱵᱟᱹᱱᱩᱜ ᱛᱟᱭᱟ᱾ ᱥᱟᱹᱜᱩᱱ ᱫᱟ, ᱠᱟᱹᱭ ᱫᱚ ᱤᱧᱟᱹᱜ᱾ ᱥᱩᱨᱮᱱᱟᱜ ᱫᱩᱞᱟᱹᱲ ᱫᱚ ᱛᱤᱥ ᱦᱚᱸ ᱚᱦᱚᱧ ᱦᱟᱞᱟ ᱠᱮᱭᱟ ᱥᱟᱹᱜᱩᱱ ᱫᱟ, ᱛᱤᱥ ᱦᱚᱸ ᱵᱟᱝ᱾ ᱢᱮᱫ ᱫᱟᱜ ᱡᱚᱨᱚᱭᱮᱱ ᱛᱟᱭᱟ᱾ ᱥᱚᱦᱟᱜᱤ ᱡᱚᱦᱟᱨᱮ ᱪᱟᱯᱚᱭᱮᱱᱟ᱾ ᱧᱮᱞ ᱛᱟᱭᱟᱹᱧ ᱞᱮᱸᱜᱟ ᱛᱤᱨᱮ ᱢᱮᱲᱦᱮᱫ ᱥᱟᱠᱚᱢ, ᱢᱚᱞᱚᱝ ᱦᱚᱨᱟᱥᱤᱧ ᱠᱚᱭᱚᱜ ᱛᱟᱭᱟ, ᱵᱟᱹᱱᱩᱜᱼᱟ ᱢᱚᱞᱚᱢ ᱠᱤᱭᱟᱹ ᱥᱤᱸᱫᱩᱨ᱾ ᱢᱟᱹᱭ, ᱥᱟᱱᱟᱢᱟᱜ ᱤᱧ ᱟᱸᱜᱚᱪ ᱧᱟᱢ ᱠᱮᱫᱟ, ᱢᱮᱱᱠᱷᱟᱱ ᱵᱟᱢ ᱥᱤᱸᱫᱩᱨ ᱟᱠᱟᱱ ᱫᱚ? ᱛᱚᱵᱮ ᱢᱮᱲᱦᱮᱫ ᱥᱟᱠᱚᱢᱮᱢ ᱦᱚᱨᱚᱜ ᱟᱠᱟᱫᱟ? ᱫᱟᱫᱟ, ᱡᱟᱦᱟᱸ ᱢᱚᱞᱚᱝ ᱥᱤᱸᱫᱩᱨ ᱡᱟᱶᱟᱭ ᱚᱲᱟᱜ ᱨᱮ ᱛᱟᱦᱮᱱ ᱴᱷᱟᱶ ᱵᱟᱭ ᱮᱢ ᱫᱟᱲᱮᱭᱟᱹᱧᱟ, ᱚᱱᱟ ᱦᱚᱨᱚᱜ ᱨᱮᱱᱟᱜ ᱞᱟᱹᱠᱛᱤ ᱛᱤᱧ ᱪᱮᱫ? ᱢᱤᱫᱴᱟᱝ ᱦᱩᱰᱤᱧ ᱛᱚᱣᱟᱞᱟᱛᱮ ᱢᱮᱫ ᱫᱟᱜ ᱡᱚᱡᱚᱜ ᱛᱩᱞᱩᱡ ᱥᱚᱦᱟᱜᱤᱧ ᱢᱮᱱ ᱠᱮᱫᱟ, ᱪᱮᱫᱟᱜ? ᱪᱮᱫ ᱪᱤᱠᱟᱹ ᱟᱠᱟᱱ ᱛᱮ ᱢᱟᱹᱭ? ᱟᱵᱚᱱᱟᱜ ᱥᱟᱶᱛᱟ ᱫᱚ ᱟᱹᱰᱤ ᱜᱮ ᱠᱮᱴᱮᱡᱟ᱾ ᱟᱛᱳ ᱨᱮᱱ ᱢᱚᱬᱮ ᱵᱟᱵᱟ ᱛᱟᱠᱚ ᱴᱷᱮᱱ ᱨᱟᱜᱽ ᱢᱮ, ᱱᱮᱦᱚᱨᱚᱜ ᱢᱮ, ᱧᱟᱢ ᱨᱩᱣᱟᱹᱲ ᱛᱟᱢᱟᱢ ᱥᱟᱱᱟᱢᱟᱜ᱾ ᱢᱮᱫ ᱫᱟᱜ ᱦᱚᱸ ᱵᱟᱝ ᱡᱚᱨᱚᱜ ᱛᱟᱢᱟ, ᱟᱧᱪᱟᱨ ᱦᱚᱸ ᱵᱟᱝ ᱞᱚᱦᱚᱫᱚᱜ ᱛᱟᱢᱟ᱾ ᱠᱟᱛᱷᱟ ᱫᱚ ᱟᱹᱰᱤ ᱜᱮ ᱡᱚᱛᱷᱟᱛᱟ ᱥᱟᱹᱜᱩᱱ ᱫᱟ᱾ ᱢᱮᱱᱠᱷᱟᱱ ᱥᱟᱹᱨᱤ ᱫᱩᱞᱟᱹᱲ ᱴᱷᱮᱱ ᱫᱚ ᱥᱟᱶᱛᱟ ᱟᱹᱱ ᱟᱹᱨᱤ ᱥᱮᱨᱣᱟ ᱦᱚᱸ ᱵᱚᱦᱚᱜ ᱛᱤᱨᱩᱵ ᱦᱩᱭᱩᱜ ᱛᱟᱭᱟ᱾ ᱠᱟᱹᱭ ᱫᱚ ᱤᱧᱟᱹᱜ ᱥᱟᱹᱜᱩᱱ ᱫᱟ, ᱥᱟᱶᱛᱮ ᱤᱧ ᱨᱮᱱ ᱟᱭᱳ ᱵᱟᱵᱟ᱾ ᱚᱵᱟᱠ ᱤᱧ ᱵᱩᱡᱷᱟᱹᱣ ᱠᱮᱫᱟ᱾ ᱪᱮᱫ, ᱠᱟᱹᱭ ᱫᱚ ᱟᱢᱟᱜ ᱟᱨ ᱟᱢᱨᱮᱱ ᱟᱭᱳ ᱵᱟᱵᱟ ᱛᱮᱠᱚᱣᱟᱜ? ᱵᱟᱝᱟ ᱢᱟᱹᱭ, ᱵᱟᱝ᱾ ᱨᱟᱹᱜᱤ ᱛᱮᱢ ᱢᱮᱱ ᱠᱮᱫᱟ, ᱠᱟᱹᱭ ᱫᱚ ᱩᱱᱠᱩ ᱞᱟᱞᱚᱪᱤ ᱥᱩᱨᱮᱱ ᱞᱮᱠᱟᱱ ᱠᱚᱣᱟᱜ᱾ ᱪᱮᱫᱟᱜ ᱵᱟᱝᱢᱟ ᱩᱱᱠᱩ ᱜᱮᱛᱚ ᱟᱯᱮ ᱞᱮᱠᱟᱱ ᱛᱤᱨᱞᱟᱹ ᱥᱟᱹᱜᱟᱹᱭ ᱨᱮᱠᱚ ᱵᱚᱲᱦᱮᱭᱮᱫ ᱯᱮᱭᱟ᱾ ᱥᱚᱦᱟᱜᱤ ᱛᱷᱤᱨ ᱮ ᱛᱟᱦᱮᱸᱭᱮᱱᱟ᱾ ᱡᱟᱹᱱᱤᱡ ᱥᱩᱨᱮᱱ ᱟᱨ ᱟᱡᱟᱜ ᱯᱟᱹᱦᱤᱞ ᱠᱟᱛᱷᱟᱭ ᱩᱭᱦᱟᱹᱨ ᱮᱫᱟ᱾ ᱥᱚᱦᱟᱜᱤ ᱛᱤᱱᱟᱹᱜ ᱪᱮᱫ ᱮ ᱮᱢ ᱠᱟᱣᱫᱮᱭᱟ, ᱛᱤᱱᱟᱹᱜ ᱮ ᱥᱚᱯᱚᱦᱚᱫ ᱟᱠᱟᱫᱮᱭᱟ᱾ ᱥᱩᱨᱮᱱ ᱮ ᱢᱮᱱ ᱵᱟᱲᱟᱭ ᱛᱟᱦᱮᱸᱫ, ᱥᱚᱦᱟᱜᱤ ᱫᱚ ᱛᱤᱥ ᱦᱚᱸ ᱵᱟᱭ ᱨᱟᱜ ᱦᱚᱪᱚᱭᱮᱭᱟ, ᱛᱤᱥ ᱦᱚᱸ ᱢᱚᱱᱮ ᱫᱚ ᱵᱟᱭ ᱟᱛᱟᱨ ᱛᱟᱭᱟ᱾ ᱢᱤᱫ ᱫᱷᱟᱣ ᱢᱟᱛᱚᱭ ᱢᱮᱛᱟᱫᱤᱧᱟ, ᱥᱩᱨᱮᱱ, ᱵᱟᱹᱧ ᱵᱟᱲᱟᱭᱟ ᱦᱟᱯᱮᱱ ᱥᱚᱦᱟᱜᱤ ᱥᱟᱱᱟᱢᱟᱜ ᱮ ᱦᱤᱲᱤᱧ ᱥᱟᱺᱜᱤᱧᱟ ᱯᱟᱞᱮᱱ᱾ ᱜᱟᱰᱟ ᱫᱚ ᱫᱤᱱ ᱫᱤᱱ ᱛᱮ ᱯᱩᱞᱤ ᱵᱟᱹᱞᱤ ᱛᱮ ᱯᱮᱨᱮᱡᱚᱜ ᱜᱮᱭᱟ᱾ ᱥᱚᱦᱟᱜᱤ ᱡᱟᱸᱜᱟ ᱛᱮ ᱦᱟᱥᱟ ᱤᱛᱠᱤᱡ ᱛᱩᱞᱩᱡ ᱮ ᱢᱮᱱ ᱠᱮᱫᱟ, ᱟᱭᱳ ᱵᱟᱵᱟ ᱛᱮᱠᱚ ᱛᱤᱱᱟᱹᱜ ᱤᱧ ᱵᱩᱡᱷᱟᱹᱣ ᱟᱠᱟᱫ ᱠᱚᱣᱟ, ᱥᱩᱨᱮᱱ ᱵᱮᱜᱚᱨ ᱵᱟᱹᱧ ᱥᱚᱝᱥᱟᱨᱟ᱾ ᱛᱤᱱᱟᱹᱜ ᱤᱧ ᱵᱩᱡᱷᱟᱹᱣ ᱵᱩᱡᱷᱤ ᱞᱮᱫ ᱠᱚᱣᱟ, ᱟᱞᱚᱯᱮ ᱡᱟᱶᱟᱭᱤᱧᱟ, ᱞᱟᱹᱠᱛᱤ ᱵᱟᱹᱱᱩᱜ ᱛᱤᱧᱟ ᱪᱟᱹᱠᱨᱤ ᱡᱟᱶᱟᱭ, ᱢᱮᱱᱠᱷᱟᱱ ᱵᱟᱝ ᱠᱚ ᱟᱸᱡᱚᱢ ᱞᱮᱫᱟ᱾ ᱥᱟᱨᱟ ᱠᱷᱚᱱᱟᱝ ᱢᱮᱫ ᱟᱨ ᱢᱮᱫ ᱨᱮ ᱫᱚᱦᱚ ᱠᱟᱛᱮ ᱥᱟᱱᱟᱢᱟᱜ ᱠᱚ ᱥᱩᱥᱟᱹᱨ ᱠᱮᱫᱟ᱾ ᱥᱟᱹᱜᱩᱱ ᱫᱟ, ᱵᱟᱝ ᱠᱩᱥᱤ ᱠᱟᱛᱮ ᱵᱟᱯᱞᱟ ᱦᱩᱭᱮᱱ ᱛᱤᱧᱟ, ᱢᱮᱱᱠᱷᱟᱱ ᱪᱤᱠᱟᱹᱧ ᱦᱤᱲᱤᱧᱟ ᱟᱹᱞᱤᱧᱟᱜ ᱥᱚᱯᱚᱛ ᱠᱟᱛᱷᱟ? ᱮᱠᱩᱲᱤᱭᱟᱹ ᱚᱠᱛᱮ ᱥᱩᱨᱮᱱ ᱥᱟᱶ ᱧᱟᱯᱟᱢ ᱤᱧ ᱪᱟᱞᱟᱣ ᱮᱱᱟ᱾ ᱱᱟᱣᱟ ᱡᱟᱶᱟᱭ ᱟᱭᱳ ᱵᱟᱵᱟ ᱮᱠᱮᱱ ᱚᱲᱟᱜ ᱨᱮ ᱡᱚᱢ ᱧᱩ ᱠᱟᱛᱮ ᱠᱚ ᱨᱩᱣᱟᱹᱲ ᱮᱱᱟ᱾ ᱤᱧ ᱨᱮᱱ ᱟᱭᱳ ᱵᱟᱵᱟ ᱥᱮ ᱢᱚᱬᱮ ᱦᱚᱲ ᱱᱤᱛᱚᱜ ᱪᱤᱠᱟᱹᱛᱮ ᱚᱱᱟ ᱡᱟᱶᱟᱭ ᱚᱲᱟᱜ ᱛᱮᱠᱚ ᱤᱫᱤ ᱥᱮᱴᱮᱨ ᱦᱚᱴᱚ ᱠᱤᱧᱟ? ᱥᱚᱦᱟᱜᱤ ᱢᱟᱹᱭ, ᱵᱩᱫᱽᱫᱷᱤ ᱫᱚ ᱛᱟᱭᱚᱢ ᱥᱮᱫ ᱛᱮ ᱯᱚᱴᱠᱚᱡᱚᱜᱼᱟ᱾ ᱟᱵᱚᱦᱟᱣᱟ ᱞᱮᱠᱟᱱ ᱛᱟᱯᱮᱭᱟ ᱢᱚᱱᱮ ᱢᱟᱹᱭ, ᱥᱟᱶᱛᱮ ᱟᱭᱳ ᱵᱟᱵᱟᱣᱟᱜ ᱦᱚᱸ᱾ ᱛᱟᱭᱚᱢ ᱢᱟᱲᱟᱝ ᱵᱟᱝ ᱯᱮ ᱵᱷᱟᱹᱵᱤᱛᱟ, ᱢᱚᱱ ᱠᱩᱥᱤ ᱵᱟᱦᱟ ᱢᱟᱞᱟ ᱯᱮ ᱜᱩᱛᱩ ᱜᱟᱞᱟᱝᱟ ᱟᱨ ᱯᱮ ᱟᱨᱟᱣᱟ᱾ ᱵᱟᱯᱮ ᱵᱩᱡᱷᱟᱹᱣᱟ ᱢᱟᱹᱭ, ᱠᱩᱲᱤ ᱦᱚᱯᱚᱱᱟᱜ ᱯᱷᱟᱲᱟ ᱫᱚ ᱛᱟᱲᱟᱢ ᱯᱤᱪᱷᱤ᱾ ᱢᱟᱹᱭ, ᱟᱢ ᱫᱚ ᱢᱤᱫ ᱫᱤᱱ ᱡᱟᱶᱟᱭ ᱚᱲᱟᱜ ᱛᱮ ᱪᱟᱞᱟᱜ ᱫᱚ ᱦᱩᱭᱩᱜ ᱜᱮ ᱛᱟᱢᱟ ᱢᱟᱹᱭ᱾ ᱚᱱᱟᱛᱤᱧ ᱢᱮᱛᱟᱢ ᱠᱟᱱᱟ, ᱦᱟᱭ ᱥᱠᱩᱞ ᱴᱤᱪᱟᱨ ᱡᱟᱶᱟᱭ ᱴᱷᱮᱱ ᱜᱮ ᱛᱟᱦᱮᱱ ᱢᱮ ᱵᱟᱲᱮ᱾ ᱟᱢᱟᱜ ᱥᱟᱱᱟᱢᱟᱜ ᱡᱟᱶᱟᱭᱟᱜ ᱟᱸᱜᱤᱵᱷᱟᱨ ᱨᱮᱠᱚ ᱞᱟᱫᱮ ᱟᱠᱟᱫᱟ᱾ ᱢᱚᱬᱮ ᱵᱟᱵᱟ ᱛᱮᱠᱚ ᱡᱟᱶᱟᱭ ᱚᱲᱟᱜ ᱛᱮ ᱴᱷᱮᱥᱟᱣ ᱦᱚᱪᱚ ᱠᱚᱢ ᱵᱟᱲᱮ᱾ ᱫᱩᱞᱟᱹᱲ ᱠᱷᱚᱱ ᱫᱚ ᱥᱟᱶᱛᱟ ᱟᱹᱱᱟᱹᱨᱤ ᱟᱹᱰᱤ ᱜᱮ ᱠᱮᱴᱮᱡ ᱛᱟᱵᱚᱱᱟ᱾ ᱥᱟᱱᱟᱢ ᱠᱟᱛᱷᱟ ᱟᱸᱡᱚᱢ ᱠᱟᱛᱮ ᱥᱚᱦᱟᱜᱤ ᱛᱷᱤᱨ ᱮ ᱛᱟᱦᱮᱸᱭᱮᱱᱟ᱾ ᱜᱷᱟᱹᱲᱤᱠ ᱛᱟᱭᱚᱢ ᱮ ᱢᱮᱱ ᱠᱮᱫᱟ, ᱡᱟᱦᱟᱸᱢ ᱢᱮᱱᱫᱟ ᱚᱱᱟ ᱢᱟ ᱱᱟᱯᱟᱭ ᱠᱟᱛᱷᱟ ᱠᱟᱱᱟ, ᱢᱮᱱᱠᱷᱟᱱ ᱱᱤᱛᱚᱜ ᱠᱤ ᱚᱱᱟ ᱥᱚᱢᱵᱷᱚᱵ ᱠᱟᱱ ᱛᱤᱧᱟ? ᱤᱧ ᱫᱩᱧ ᱚᱦᱚ ᱠᱮᱭᱟ ᱫᱟᱫᱟ, ᱥᱩᱨᱮᱱ ᱜᱮ ᱤᱧᱤᱡ ᱥᱟᱱᱟᱢᱟᱜ᱾ ᱢᱮᱱᱠᱷᱟᱱ ᱟᱢ ᱠᱤ ᱱᱤᱛᱚᱜ ᱥᱩᱨᱮᱱ ᱛᱮ ᱠᱩᱡ ᱠᱤᱢᱤᱱᱮᱢ ᱥᱚᱵᱷᱟᱜᱼᱟ ᱢᱟᱹᱭ? ᱥᱩᱨᱮᱱᱮ ᱵᱟᱯᱞᱟ ᱢᱮᱭᱟ ᱱᱟᱯᱟᱭ ᱠᱟᱛᱷᱟ ᱢᱟᱹᱭ, ᱛᱚᱵᱮ ᱥᱟᱠᱟᱢ ᱚᱲᱮᱡ ᱢᱟᱲᱟᱝ ᱫᱚ ᱵᱟᱝ᱾ ᱚᱱᱟ ᱵᱮᱜᱚᱨ ᱱᱤᱛᱚᱜ ᱠᱤ ᱟᱢᱟᱜ ᱛᱮᱭᱟᱨ ᱵᱚᱸᱜᱟ ᱥᱟᱯᱟᱵ ᱛᱮ ᱥᱩᱨᱮᱱ ᱛᱮᱠᱚ ᱨᱮᱱ ᱢᱩᱨᱢᱩ ᱴᱷᱟᱹᱠᱩᱨ ᱵᱚᱸᱜᱟ ᱵᱩᱨᱩ ᱠᱚ ᱥᱮᱵᱟᱜᱼᱟ? ᱮᱠᱟᱞ ᱵᱟᱝ᱾ ᱟᱢ ᱫᱚ ᱚᱦᱚᱢ ᱥᱟᱹᱜᱩᱱ ᱠᱮᱠᱚᱣᱟ ᱢᱟᱹᱭ ᱢᱩᱨᱢᱩ ᱴᱷᱟᱹᱠᱩᱨ ᱵᱚᱸᱜᱟ ᱵᱩᱨᱩ᱾ ᱫᱟᱲᱮᱭᱟᱠᱚ ᱠᱷᱟᱱᱮᱢ ᱵᱟᱯᱞᱟ ᱡᱟᱶᱟᱭ ᱚᱲᱟᱜ ᱨᱮᱱ᱾ ᱚᱸᱰᱮ ᱠᱷᱚᱱ ᱵᱟᱹᱭ ᱵᱟᱹᱭ ᱛᱤᱧ ᱥᱚᱨᱟᱣ ᱦᱮᱡ ᱮᱱᱟ᱾ ᱥᱚᱦᱟᱜᱤᱭᱟᱜ ᱢᱮᱫ ᱫᱟᱜ ᱢᱮᱫᱦᱟ ᱪᱮᱛᱟᱱ ᱛᱮ ᱜᱩᱰᱨᱟᱹᱣ ᱟᱬᱜᱚᱭᱮᱱᱟ᱾ ᱥᱚᱦᱟᱜᱤ ᱠᱚᱭᱚᱜ ᱟᱹᱫᱤᱧᱟ ᱢᱮᱫ ᱫᱟᱜ ᱛᱮ ᱯᱮᱨᱮᱡ ᱢᱮᱫ ᱠᱤᱱ ᱟᱛᱮ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱢᱮᱫ ᱫᱟᱜ᱾ ᱚᱞ ᱟᱠᱟᱫᱟᱭ ᱢᱚᱦᱮᱱᱫᱨᱚᱱᱟᱛᱷ ᱥᱚᱨᱮᱱ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱜ ᱠᱷᱟᱱ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱟᱨᱦᱚᱸ ᱱᱟᱣᱟ ᱱᱟᱣᱟ ᱠᱟᱹᱦᱱᱤ ᱠᱚ ᱟᱛᱮᱧ ᱥᱟᱡᱟᱣ ᱥᱟᱯᱲᱟᱣ ᱠᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱛᱮᱦᱮᱧ ᱫᱷᱟᱹᱵᱤᱡ ᱫᱚ ᱤᱱᱠᱟᱹ ᱜᱮ᱾ ᱢᱟ ᱮᱱᱠᱷᱟᱱ ᱟᱨᱦᱚᱸ ᱵᱚᱱ ᱧᱟᱯᱟᱢᱟ ᱛᱟᱭᱚᱢ ᱫᱟᱨᱟᱢ ᱮᱯᱤᱥᱳᱰ ᱨᱮ᱾ ᱡᱚᱦᱟᱨ᱾